ᱠᱚᱜᱮ ᱥᱟᱹᱜᱩᱱ ᱫᱟᱨᱟᱢ ᱤᱧᱟᱹᱜ ᱤᱭᱩᱴᱩᱵᱽ ᱪᱮᱱᱮᱞ ᱛᱮ᱾ ᱛᱚ ᱛᱮᱦᱮᱧ ᱫᱚ ᱱᱩᱠᱤᱱ ᱞᱟᱞᱤ ᱟᱨ ᱫᱷᱩᱵᱞᱤ ᱦᱟᱱᱛᱮ ᱨᱮ, ᱩᱱᱠᱤᱱ ᱪᱟᱹᱰᱤᱭᱟᱹᱣ ᱠᱷᱚᱱᱟᱜ ᱜᱮ ᱱᱟᱦᱟᱜ ᱵᱞᱚᱜ ᱫᱚᱵᱚᱱ ᱥᱴᱟᱨᱴ ᱮᱜᱼᱟ ᱵᱚᱱ᱾ ᱟᱨ ᱱᱤᱭᱟᱹ ᱵᱟᱨᱥᱤᱧ ᱱᱟᱦᱟᱜ ᱟᱹᱰᱤ ᱡᱳᱨ ᱵᱤᱡᱤ ᱨᱮᱜᱮ ᱢᱮᱱᱟᱜ ᱵᱚᱱᱟ, ᱪᱮᱫᱟᱜ ᱥᱮ ᱚᱲᱟᱜ ᱠᱚᱨᱮ ᱠᱚᱞᱚᱨ ᱢᱟᱨᱟᱣ ᱠᱟᱹᱢᱤ ᱠᱚ ᱪᱟᱹᱞᱩ ᱟᱠᱟᱱᱟ, ᱢᱤᱥᱛᱨᱤ ᱠᱚᱠᱚ ᱦᱮᱡ ᱟᱠᱟᱱᱟ ᱠᱚ᱾ ᱛᱚ ᱤᱥᱤᱱ ᱵᱟᱥᱟᱝ ᱮᱱᱛᱮᱱ ᱥᱟᱢᱟᱱ ᱯᱚᱛᱨᱚ ᱠᱚ ᱦᱟᱱᱛᱮ ᱱᱟᱛᱮ ᱱᱟᱦᱟᱜ ᱥᱟᱦᱟ ᱵᱟᱲᱟ ᱛᱮᱜᱮ ᱱᱟᱦᱟᱜ ᱵᱚᱱ ᱵᱤᱡᱤᱜ ᱠᱟᱱᱟ᱾ ᱟᱨ ᱵᱤᱴᱤ ᱟᱡ ᱠᱟᱹᱠᱤ ᱦᱮᱡ ᱟᱠᱟᱱᱟᱭ, ᱩᱱᱤ ᱠᱟᱹᱡ ᱮ ᱜᱚᱲᱚ ᱵᱟᱲᱟ ᱧᱚᱜ ᱟᱹᱧ ᱠᱟᱱᱟᱭ ᱱᱟᱦᱟᱜ᱾ ᱟᱨ ᱫᱚ ᱵᱤᱴᱤ ᱦᱚᱸ ᱥᱠᱩᱞ ᱪᱟᱞᱟᱜ ᱢᱟᱭ ᱮᱦᱚᱵ ᱠᱮᱜᱼᱟ, ᱵᱟᱨᱥᱤᱧ ᱦᱩᱭᱱᱟ᱾ ᱟᱨ ᱦᱟᱥᱵᱮᱱᱰ ᱦᱟᱹᱱᱤ ᱦᱟᱱᱛᱮ ᱨᱮ ᱪᱷᱩᱴᱟᱹᱣ ᱠᱟᱱᱟᱭ ᱱᱟᱦᱟᱜ, ᱰᱟᱹᱝᱨᱤ ᱤᱭᱟᱹᱭᱮᱫ ᱠᱤᱱᱟᱭ, ᱟᱨ ᱠᱷᱩᱱᱴᱟᱹᱣᱮᱫ ᱠᱤᱱ ᱛᱟᱹᱠᱤᱱᱟᱭ᱾ ᱟᱫᱚ ᱪᱮᱫ ᱦᱚᱸ ᱵᱟᱝᱟ, ᱚᱱᱟ ᱛᱤᱱᱟᱹᱜ ᱜᱟᱱ ᱤᱧᱟᱹᱜ ᱵᱷᱤᱰᱤᱭᱳ ᱱᱟᱦᱟᱜ ᱡᱟᱦᱟᱸ ᱢᱳᱴᱤᱵᱷᱮᱥᱚᱱ, ᱡᱩᱣᱟᱹᱱ ᱠᱚ ᱞᱟᱹᱜᱤᱫ ᱱᱟᱦᱟᱜ, ᱢᱳᱴᱤᱵᱷᱮᱥᱚᱱ ᱢᱟ ᱵᱟᱝᱟ, ᱰᱤᱯᱨᱮᱥᱚᱱ ᱠᱚᱨᱮ ᱠᱷᱚᱱ ᱡᱟᱦᱟᱸ ᱞᱮᱠᱟ ᱪᱮᱫ ᱞᱮᱠᱟ ᱛᱮᱯᱮ ᱩᱰᱩᱠᱚᱜᱼᱟ, ᱚᱱᱟ ᱵᱟᱨᱮ ᱠᱚᱛᱮ ᱡᱟᱦᱟᱸ ᱵᱷᱤᱰᱤᱭᱳ ᱵᱮᱱᱟᱣ ᱦᱩᱭ ᱠᱟᱱᱟ, ᱛᱚ ᱚᱱᱟ ᱠᱚᱨᱮ ᱢᱟᱨᱟᱝ ᱦᱚᱲ ᱠᱚ ᱱᱟᱦᱟᱜ ᱟᱹᱰᱤ ᱜᱟᱱ ᱠᱚᱢᱮᱱᱴ ᱠᱚ ᱦᱮᱡ ᱟᱠᱟᱱᱟ, ᱢᱟᱨᱟᱝ ᱦᱚᱲ ᱠᱚᱣᱟᱜ, ᱦᱮᱸ ᱥᱮ᱾ ᱟᱫᱚ ᱠᱚᱢᱮᱱᱴ ᱢᱟ ᱦᱮᱡ ᱠᱟᱱᱟ, ᱟᱯᱮᱭᱟᱜ ᱠᱟᱛᱷᱟ ᱦᱚᱸ ᱥᱟᱹᱨᱤ ᱜᱮᱭᱟ, ᱱᱤᱛᱚᱜ ᱢᱟ ᱵᱟᱹᱦᱩ ᱠᱩᱲᱤ ᱠᱟᱹᱱᱟᱹᱧ, ᱛᱚ ᱚᱱᱟ ᱠᱚ ᱤᱫᱤᱭᱟᱛᱮ ᱠᱚᱱᱴᱮᱱᱴ ᱵᱮᱱᱟᱣ ᱵᱟᱝ ᱞᱟᱹᱠᱛᱤ ᱠᱟᱱᱟ᱾ ᱢᱮᱱᱠᱷᱟᱱ ᱡᱮᱦᱮᱛᱩ ᱤᱧ ᱱᱤᱛᱚᱜ ᱵᱟᱨᱭᱟ ᱮᱡᱽ ᱜᱨᱩᱯ ᱥᱟᱞᱟᱜ ᱤᱧ ᱢᱮᱥᱟᱜ ᱠᱟᱱᱟ, ᱢᱟᱱᱮ ᱮᱠ ᱛᱚ ᱤᱧ ᱠᱞᱟᱥ ᱤᱧ ᱪᱟᱞᱟᱜ ᱠᱟᱱᱟ, ᱤᱧ ᱠᱷᱚᱱᱟᱜ 10 ᱵᱚᱨᱥᱚ, 12 ᱵᱚᱨᱥᱚ ᱦᱩᱰᱤᱧ ᱜᱤᱫᱽᱨᱟᱹ ᱠᱚ ᱥᱟᱞᱟᱜ ᱤᱧ ᱛᱟᱦᱮᱱ ᱠᱟᱱᱟ, ᱦᱮᱸ ᱥᱮ᱾ ᱟᱠᱚᱣᱟᱜ ᱢᱮᱱᱴᱟᱞᱤᱴᱤ, ᱟᱠᱚᱣᱟᱜ ᱥᱤᱪᱩᱭᱮᱥᱚᱱ, ᱟᱠᱚᱣᱟᱜ ᱢᱟᱭᱤᱱᱰᱥᱮᱴ, ᱱᱚᱣᱟ ᱠᱚ ᱤᱫᱤᱭᱟᱛᱮ, ᱢᱟᱱᱮ ᱠᱟᱹᱴᱤᱡ ᱠᱟᱹᱴᱤᱡ ᱡᱤᱱᱤᱥ ᱤᱫᱤᱭᱟᱛᱮ ᱱᱩᱱᱟᱹᱜ ᱠᱚ ᱣᱟᱨᱤᱰᱚᱜ ᱠᱟᱱᱟ, ᱱᱩᱱᱟᱹᱜ ᱴᱮᱱᱥᱚᱱ ᱠᱚ ᱦᱟᱛᱟᱣᱮᱜᱼᱟ, ᱚᱱᱟ ᱠᱚᱦᱚᱸ ᱧᱮᱞ ᱦᱩᱭᱩᱜ ᱠᱟᱱᱟ᱾ ᱚᱱᱟ ᱥᱟᱶᱛᱮ ᱟᱵᱚ ᱮᱡᱽ ᱜᱨᱩᱯ ᱡᱟᱦᱟᱸ, ᱟᱨ ᱟᱵᱚᱨᱮᱱ ᱢᱟᱨᱟᱝ ᱠᱚ ᱥᱟᱶ ᱟᱹᱛᱩ ᱫᱤᱥᱚᱢ ᱨᱮ ᱥᱟᱶᱛᱟ ᱛᱟᱞᱟ ᱨᱮᱦᱚᱸ ᱛᱟᱦᱮᱸ ᱦᱩᱭᱩᱜ ᱠᱟᱱᱟ, ᱩᱱᱠᱩᱣᱟᱜ ᱛᱷᱤᱝᱠᱤᱝ ᱠᱚᱦᱚᱸ ᱵᱟᱲᱟᱭ ᱦᱩᱭᱩᱜ ᱠᱟᱱ ᱜᱮᱭᱟ᱾ ᱛᱚ ᱵᱟᱱᱟᱨ ᱱᱚᱡᱚᱨ ᱨᱮ ᱫᱚᱦᱚ ᱟᱛᱮ ᱠᱷᱟᱱ ᱢᱟ ᱚᱱᱠᱟᱱ ᱠᱚᱱᱴᱮᱱᱴ ᱠᱚᱢᱟ ᱵᱮᱱᱟᱣ ᱠᱟᱛᱷᱟ ᱵᱟᱝᱟ᱾ ᱯᱷᱤᱨ ᱵᱤᱧ ᱵᱷᱟᱹᱵᱤ ᱠᱮᱜᱼᱟ ᱤᱧᱟᱹᱜ, ᱢᱟᱱᱮ ᱤᱧᱨᱮᱱ ᱡᱚᱴᱟᱣ ᱞᱮᱠᱟᱱ ᱛᱮ ᱡᱟᱦᱟᱸᱭ ᱠᱚ ᱢᱮᱥᱟᱜ ᱠᱟᱱᱟ ᱤᱧ ᱥᱟᱶ, ᱤᱧ ᱠᱷᱚᱱᱟᱜ ᱦᱩᱰᱤᱧ ᱠᱚ, ᱩᱱᱠᱩ ᱠᱚᱣᱟᱜ ᱥᱤᱪᱩᱭᱮᱥᱚᱱ ᱠᱚᱧ ᱧᱮᱞᱮᱜᱼᱟ᱾ ᱛᱚ ᱱᱚᱝᱠᱟ ᱢᱟ ᱯᱟᱨᱥᱚᱱᱟᱞᱤ ᱢᱮᱱ ᱢᱟ ᱜᱟᱱᱚᱜ ᱜᱮᱭᱟ, ᱛᱚ ᱦᱩᱭ ᱫᱟᱲᱮᱭᱟᱜᱼᱟ ᱚᱠᱚᱭ ᱠᱚ ᱟᱨᱦᱚᱸ ᱚᱱᱠᱟᱱ ᱥᱤᱪᱩᱭᱮᱥᱚᱱ ᱛᱟᱦᱮᱱᱟ ᱟᱨ ᱩᱱᱠᱩ ᱠᱚ ᱚᱱᱟ ᱠᱚᱨᱮ ᱠᱷᱚᱱ ᱠᱚ ᱩᱰᱩᱠᱚᱜᱼᱟ ᱠᱚ᱾ ᱚᱱᱟ ᱵᱷᱟᱹᱵᱤᱭᱟᱛᱮ ᱚᱱᱟ ᱠᱚᱫᱚ ᱵᱮᱱᱟᱣ ᱦᱩᱭ ᱠᱟᱱᱟ, ᱚᱱᱠᱟ ᱪᱮᱫ ᱦᱚᱸ ᱤᱭᱟᱹ ᱫᱚ ᱵᱟᱹᱪᱩᱜ ᱟᱱᱟ ᱚᱱᱟᱨᱮ᱾ ᱛᱚ ᱪᱚᱞᱚ, ᱟᱵᱚ ᱦᱚᱸ ᱵᱟᱹᱦᱩ ᱠᱩᱲᱤ ᱦᱤᱥᱟᱹᱵ ᱛᱮ ᱟᱵᱚᱣᱟᱜ ᱱᱤᱡᱚᱨ ᱤᱭᱟᱹ ᱦᱚᱸ ᱱᱚᱡᱚᱨ ᱵᱚᱱ ᱫᱚᱦᱚᱭᱟ ᱟᱨ ᱧᱮᱞᱟᱵᱚᱱ ᱛᱤᱱᱟᱹᱝ ᱚᱱᱠᱟᱱᱟᱜ ᱠᱚᱱᱴᱮᱱᱴ ᱠᱚ ᱵᱟᱝ ᱵᱮᱱᱟᱣ ᱨᱮᱱᱟᱜ ᱵᱚᱱ ᱪᱮᱥᱴᱟᱭᱟᱵᱚᱱ᱾ ᱛᱚ ᱵᱮᱱᱟᱣ ᱨᱮᱫᱚ ᱪᱮᱫ ᱦᱚᱸ ᱠᱷᱚᱛᱤ ᱵᱟᱹᱪᱩᱜ ᱟᱱᱟ, ᱪᱮᱫᱟᱜ ᱥᱮ ᱪᱤᱱᱦᱟᱹᱯ ᱦᱚᱲ ᱠᱚᱦᱚᱸ ᱢᱮᱱᱟᱜ ᱠᱚᱣᱟ ᱠᱚ, ᱞᱟᱹᱭᱮᱫᱼᱟ ᱠᱚ ᱫᱚ᱾ ᱟᱫᱚ ᱚᱱᱟ ᱢᱟ ᱠᱟᱛᱷᱟ ᱢᱟ ᱠᱟᱛᱷᱟ ᱠᱟᱱ ᱜᱮᱭᱟ, ᱵᱟᱹᱦᱩ ᱠᱩᱲᱤ ᱦᱤᱥᱟᱹᱵ ᱛᱮ ᱵᱟᱭ ᱥᱚᱵᱷᱟᱜ ᱠᱟᱱ ᱜᱮᱭᱟ᱾ ᱦᱮᱞᱮ ᱚᱱᱠᱟ ᱫᱚ ᱪᱮᱫ ᱦᱚᱸ ᱠᱷᱚᱛᱤ ᱫᱚ ᱵᱟᱹᱪᱩᱜ ᱟᱱᱟ, ᱪᱮᱫᱟᱜ ᱥᱮ ᱡᱩᱫᱤ ᱡᱮᱠᱳᱱᱳᱥᱤ ᱟᱢᱟᱜ ᱠᱟᱛᱷᱟ ᱛᱮ ᱦᱩᱭ ᱦᱚᱪᱚᱱᱤᱡ ᱠᱤ ᱡᱟᱦᱟᱱᱟᱜ ᱥᱟᱦᱟᱡᱽᱡᱚ ᱛᱷᱨᱳ ᱛᱮ ᱦᱩᱭ ᱦᱚᱪᱚᱱᱤᱡ, ᱡᱟᱦᱟᱸᱭ ᱡᱩᱫᱤᱢ ᱥᱟᱦᱟᱡᱽᱡᱚ ᱫᱟᱲᱮᱭᱟᱫᱮᱭᱟ, ᱟᱨ ᱚᱱᱟ ᱠᱷᱚᱱᱟᱜ ᱢᱟᱨᱟᱝ ᱡᱤᱱᱤᱥ ᱢᱟ ᱵᱟᱹᱪᱩᱜ ᱟᱱᱟ ᱡᱤᱵᱚᱱ ᱨᱮ, ᱦᱮᱸ ᱥᱮ? ᱚᱠᱚᱭ ᱫᱚ ᱴᱟᱠᱟ ᱯᱩᱭᱥᱟᱹ ᱛᱮ ᱵᱟᱢ ᱦᱮᱞᱯ ᱫᱟᱲᱮᱭᱟᱭᱟ, ᱢᱮᱱᱠᱷᱟᱱ ᱟᱢᱟᱜ ᱨᱚᱲ ᱛᱮ ᱡᱩᱫᱤ ᱟᱡ ᱢᱤᱫ ᱜᱷᱟᱹᱲᱤᱡ ᱞᱟᱹᱜᱤᱫ ᱡᱟᱦᱟᱱᱟᱜ ᱡᱤᱱᱤᱥ ᱨᱮᱱᱟᱜ ᱥᱚᱞᱤᱭᱩᱥᱚᱱᱮ ᱧᱟᱢᱮᱫ ᱠᱷᱟᱱ ᱢᱟ ᱟᱹᱰᱤ ᱢᱟᱨᱟᱝ ᱠᱟᱛᱷᱟ ᱠᱟᱱᱟ ᱚᱱᱟ ᱢᱟ᱾ ᱛᱚ ᱚᱱᱟ ᱠᱚᱫᱚ ᱪᱷᱚᱲᱚ, ᱠᱤᱪᱷᱤ ᱦᱚᱲ ᱢᱟ ᱮᱠᱫᱚᱢ ᱞᱚᱵᱷ ᱠᱳᱪᱤᱝ ᱠᱚ ᱢᱮᱱ ᱩᱛᱟᱹᱨᱮᱫ ᱫᱚ᱾ ᱛᱚ ᱚᱱᱟ ᱫᱚ ᱡᱟᱨ ᱡᱮᱢᱚᱱ ᱛᱷᱤᱝᱠᱤᱝ ᱠᱟᱱᱟ᱾ ᱤᱧᱟᱹᱜ ᱦᱤᱥᱟᱹᱵ ᱛᱮᱫᱚ ᱡᱮᱦᱮᱛᱩ ᱠᱟᱹᱴᱤᱡ ᱜᱤᱫᱽᱨᱟᱹ ᱠᱚ ᱥᱟᱞᱟᱜ ᱦᱚᱸᱧ ᱢᱮᱥᱟᱜ ᱠᱟᱱ ᱜᱮᱭᱟ, ᱟᱨ ᱩᱱᱠᱩ ᱢᱟᱱᱮ ᱱᱤᱱᱟᱹᱜ ᱦᱩᱰᱤᱧ ᱥᱤᱪᱩᱭᱮᱥᱚᱱ ᱞᱟᱹᱭ ᱞᱮᱠᱷᱟᱱ ᱚᱱᱟ ᱨᱮᱫᱚ ᱡᱤᱨᱳ ᱴᱮᱱᱥᱚᱱ ᱦᱟᱛᱟᱣ ᱨᱮᱱᱟᱜ ᱠᱟᱛᱷᱟ, ᱚᱸᱰᱮ ᱩᱱᱟᱹᱜ ᱴᱮᱱᱥᱚᱱ ᱠᱚ ᱦᱟᱛᱟᱣᱮᱫᱼᱟ ᱠᱚ᱾ ᱛᱚ ᱪᱷᱳᱴᱳ ᱪᱷᱳᱴᱳ ᱢᱟᱱᱮ ᱠᱟᱹᱴᱤᱡ ᱠᱟᱹᱴᱤᱡ ᱠᱟᱛᱷᱟ ᱠᱚ ᱩᱱᱟᱹᱜ ᱢᱟᱨᱟᱝ ᱠᱚ ᱵᱷᱟᱹᱵᱤᱭᱮᱫᱼᱟ ᱠᱚ᱾ ᱛᱚ ᱟᱵᱚ ᱠᱚᱜᱮ ᱡᱩᱫᱤ ᱵᱚᱱ ᱡᱟᱦᱟᱱᱟᱜ ᱠᱚᱵᱚᱱ ᱞᱟᱹᱭ ᱧᱚᱜ ᱟᱠᱚ ᱠᱷᱟᱱ ᱚᱱᱟ ᱠᱚ ᱤᱫᱤᱭᱟᱛᱮ ᱦᱩᱭᱛᱚ ᱦᱩᱭ ᱫᱟᱲᱮᱭᱟᱜᱼᱟ, ᱚᱱᱟ ᱠᱚᱨᱮ ᱠᱷᱚᱱ ᱟᱠᱚ ᱠᱚ ᱩᱰᱩᱠᱚᱜᱼᱟ᱾ ᱟᱠᱚᱣᱟᱜ ᱮᱡᱽ ᱜᱨᱩᱯ ᱡᱚᱠᱷᱚᱱ ᱟᱵᱚ ᱞᱮᱠᱟ ᱠᱚ ᱦᱩᱭᱩᱜᱼᱟ ᱠᱚ ᱱᱟᱦᱟᱜ, ᱩᱱᱟᱹᱜ ᱥᱚᱢᱚᱭ ᱠᱚ ᱩᱭᱦᱟᱹᱨ ᱞᱮᱠᱷᱟᱱ ᱚᱱᱟ ᱠᱟᱛᱷᱟ ᱠᱚ, ᱟᱨ ᱭᱟ ᱱᱤᱱᱟᱹᱜ ᱦᱩᱰᱤᱧ ᱠᱟᱛᱷᱟ ᱞᱟᱹᱜᱤᱫ ᱛᱮ ᱤᱧ ᱱᱩᱱᱟᱹᱜ ᱴᱮᱱᱥᱚᱱᱤᱧ ᱦᱟᱛᱟᱣᱮᱫ ᱛᱟᱦᱮᱸᱫ, ᱤᱧᱟᱹᱜ ᱞᱟᱭᱤᱯᱷ ᱯᱩᱨᱟᱹᱧ ᱵᱚᱨᱵᱟᱫ ᱠᱟᱜ ᱛᱤᱧ ᱛᱟᱦᱮᱸᱫ, ᱚᱱᱠᱟ ᱠᱚ ᱩᱭᱦᱟᱹᱨᱚᱜᱼᱟ ᱠᱚ ᱱᱟᱦᱟᱜ, ᱦᱮᱸ ᱥᱮ᱾ ᱛᱚ ᱡᱟᱦᱟᱸ ᱡᱤᱱᱤᱥ ᱪᱮᱫ ᱦᱚᱸ ᱢᱟᱭᱱᱮ ᱵᱟᱭ ᱫᱚᱦᱚᱭᱟ ᱟᱜᱟᱢᱤ ᱫᱤᱱ ᱨᱮ, ᱚᱱᱟ ᱠᱟᱛᱷᱟ ᱠᱚ ᱤᱫᱤᱭᱟᱛᱮ ᱴᱮᱱᱥᱚᱱᱤᱧ ᱧᱮᱞ ᱠᱚ ᱠᱷᱟᱱ ᱫᱚ ᱢᱤᱫ ᱥᱮᱱ ᱛᱮᱢᱟ ᱫᱟᱭᱟ ᱦᱚᱸᱧ ᱵᱩᱡᱷᱟᱹᱣ ᱠᱚᱣᱟ, ᱢᱤᱫ ᱥᱮᱱ ᱛᱮᱢᱟ ᱞᱟᱸᱫᱟ ᱦᱚᱸ ᱥᱟᱱᱟᱧᱟ᱾ ᱟᱫᱚᱧ ᱵᱷᱟᱹᱵᱤ ᱠᱮᱜᱼᱟ, ᱪᱚᱞᱚ ᱠᱤᱪᱷᱤ ᱜᱤᱫᱽᱨᱟᱹ ᱠᱚ ᱱᱤᱭᱟᱹ ᱠᱚ ᱵᱟᱨᱮ ᱛᱮᱦᱚᱸ ᱞᱟᱹᱭ ᱦᱚᱸ ᱫᱚᱨᱠᱟᱨ ᱠᱟᱱ ᱜᱮᱭᱟ, ᱟᱸᱡᱚᱢ ᱟᱛᱮ ᱠᱚᱢ ᱥᱮ ᱠᱚᱢ ᱟᱠᱚᱣᱟᱜ ᱞᱟᱭᱤᱯᱷ ᱨᱮᱠᱚ ᱥᱩᱫᱷᱨᱟᱹᱣ ᱢᱟ᱾ ᱛᱚ ᱡᱟᱦᱟᱸᱭ ᱢᱟᱨᱟᱝ ᱠᱚ ᱱᱟᱦᱟᱜ ᱤᱧᱟᱹᱜ ᱪᱤᱱᱦᱟᱹ ᱪᱤᱯᱱᱟᱹᱣ ᱵᱷᱤᱛᱤᱨ ᱨᱮ ᱢᱮᱱᱟᱜ ᱯᱮᱭᱟ, ᱟᱨ ᱡᱟᱦᱟᱸᱭ ᱠᱚ ᱵᱟᱹᱦᱩ ᱠᱩᱲᱤ ᱦᱤᱥᱟᱹᱵ ᱛᱮ ᱤᱧ ᱴᱷᱮᱱ ᱠᱷᱚᱱᱟᱜ ᱚᱱᱠᱟ ᱵᱟᱯᱮ ᱟᱸᱥᱚᱜ ᱠᱟᱱ ᱛᱟᱦᱮᱸᱫ, ᱛᱚ ᱩᱱᱠᱩ ᱠᱚ ᱴᱷᱮᱱ ᱠᱷᱚᱱᱟᱜ ᱢᱟ ᱤᱠᱟᱹ ᱠᱷᱚᱡᱽ ᱦᱩᱭᱩᱜ ᱠᱟᱱᱟ, ᱪᱮᱫᱟᱜ ᱥᱮ ᱡᱷᱚᱛᱚ ᱦᱚᱲ ᱜᱮ ᱢᱟᱱᱮ ᱵᱟᱹᱦᱩ ᱠᱩᱲᱤ ᱫᱚ ᱢᱤᱫᱴᱟᱝ ᱫᱟᱭᱨᱟ ᱵᱷᱤᱛᱨᱤ ᱨᱮ, ᱢᱤᱫᱴᱟᱝ ᱥᱤᱢᱟ ᱵᱷᱤᱛᱨᱤ ᱨᱮ ᱛᱟᱦᱮᱱ ᱠᱷᱟᱱ ᱠᱚ ᱵᱮᱥ ᱯᱮ ᱵᱩᱡᱷᱟᱹᱣ ᱠᱚᱣᱟ, ᱵᱮᱥ ᱠᱚ ᱵᱩᱡᱷᱟᱹᱜ ᱟᱠᱚ᱾ ᱛᱚ ᱚᱱᱠᱟ ᱢᱟ ᱱᱟᱦᱟᱜ ᱤᱧᱟᱹᱜ ᱦᱤᱥᱟᱹᱵ ᱛᱮᱢᱟ ᱱᱟᱦᱟᱜ ᱵᱟᱹᱧ ᱛᱟᱲᱟᱢ ᱞᱚᱴᱚᱢ ᱯᱟᱨᱚᱢ ᱟᱠᱟᱫᱼᱟ᱾ ᱢᱮᱱᱠᱷᱟᱱ ᱦᱚᱸ, ᱚᱱᱟ ᱴᱚᱯᱤᱠ ᱠᱚ ᱤᱫᱤᱭᱟᱛᱮ ᱠᱩᱲᱤᱭᱟᱜ ᱢᱚᱪᱟ ᱠᱷᱚᱱ ᱫᱚ ᱵᱟᱭ ᱥᱚᱵᱷᱟᱜ ᱠᱟᱱᱟ᱾ ᱵᱟᱯᱞᱟᱦᱟᱱ ᱠᱚᱲᱟ ᱞᱟᱹᱭ ᱞᱮᱠᱷᱟᱱ ᱫᱚᱠᱚ, ᱨᱚᱲ ᱞᱮᱠᱷᱟᱱ ᱫᱚᱠᱚ ᱴᱷᱤᱠ ᱜᱮ ᱦᱩᱱᱟᱹᱝ, ᱟᱫᱚ ᱵᱟᱹᱦᱩ ᱠᱩᱲᱤ ᱨᱚᱲ ᱫᱚ ᱱᱟᱦᱟᱜ ᱵᱟᱭ ᱜᱟᱱ ᱞᱮᱱᱠᱷᱟᱱ, ᱵᱟᱭ ᱜᱟᱱ ᱟᱠᱟᱱ ᱜᱮᱭᱟ᱾ ᱮᱱᱛᱮ ᱨᱮᱦᱚᱸ ᱪᱮᱫ ᱵᱚᱱ ᱪᱤᱠᱟᱹᱭᱟ, ᱡᱩᱫᱤ ᱯᱟᱞᱮᱱ ᱢᱤᱫᱴᱟᱝ ᱵᱟᱨᱭᱟ ᱜᱟᱱ ᱜᱤᱫᱽᱨᱟᱹ ᱦᱟᱜ ᱡᱟᱦᱟᱱᱟᱜ ᱢᱟᱭᱤᱱᱰ ᱥᱮᱴ ᱪᱮᱧᱡᱽ ᱟᱠᱟᱱ ᱠᱷᱟᱱ, ᱚᱱᱟ ᱠᱚ ᱨᱚᱲ ᱟᱸᱡᱚᱢ ᱟᱛᱮ ᱟᱨ ᱟᱠᱚᱣᱟᱜ ᱴᱨᱟᱠ ᱛᱮᱠᱚ ᱨᱩᱣᱟᱹᱲ ᱦᱮᱡ ᱟᱠᱟᱱ ᱠᱷᱟᱱ ᱥᱟᱹᱦᱤ ᱦᱚᱨᱛᱮ, ᱤᱱᱟᱹ ᱠᱷᱟᱱ ᱫᱚ ᱚᱱᱟ ᱞᱟᱹᱭ ᱦᱚᱸ ᱴᱷᱤᱠ, ᱢᱟᱱᱮ ᱥᱟᱨᱛᱷᱚᱠ ᱠᱟᱱ ᱛᱟᱵᱚᱱᱟ᱾ ᱟᱨ ᱦᱚᱲᱟᱜ ᱨᱚᱲ ᱦᱚᱸ ᱟᱸᱡᱚᱢ ᱦᱚᱸ ᱥᱟᱨᱛᱷᱚᱠ ᱠᱟᱱ ᱛᱟᱵᱚᱱ ᱜᱮᱭᱟ᱾ ᱛᱚ ᱪᱚᱞᱚ, ᱛᱮᱦᱮᱧᱟᱜ ᱵᱞᱚᱜ ᱫᱚ ᱱᱟᱦᱟᱜ ᱱᱚᱰᱮ ᱠᱷᱚᱱ ᱜᱮᱵᱚᱱ ᱥᱴᱟᱨᱴ ᱠᱮᱜᱼᱟ᱾ ᱟᱨ ᱱᱤᱛᱚᱜ ᱢᱟ ᱱᱚᱜᱼᱚᱭ ᱞᱤᱧ ᱪᱟᱹᱰᱭᱟᱹᱣ ᱦᱩᱭ ᱠᱮᱫ ᱠᱚᱣᱟ, ᱟᱫᱚ ᱱᱤᱛᱚᱜ ᱫᱚᱞᱤᱧ ᱨᱩᱣᱟᱹᱲ ᱞᱟᱹᱜᱤᱫ ᱚᱲᱟᱜ ᱥᱮᱱ᱾ ᱟᱨ ᱪᱚᱞᱚ, ᱚᱲᱟᱜ ᱜᱮᱵᱚᱱ ᱨᱩᱣᱟᱹᱲ ᱞᱮᱱ ᱜᱮ᱾ ᱵᱤᱴᱤ ᱚᱸᱰᱮ ᱫᱟᱠᱟ ᱪᱚᱸᱫᱟ ᱦᱚᱴᱚ ᱠᱟᱫᱮᱭᱟᱹᱧ, ᱢᱮᱛᱟᱭ ᱠᱟᱹᱱᱟᱹᱧ, "ᱩᱥᱠᱩᱨ ᱦᱟᱛᱟᱲᱟᱜ ᱢᱮ ᱟᱨ ᱪᱟᱣᱞᱮ ᱠᱚ ᱥᱟᱞᱟ ᱦᱟᱛᱟᱲ ᱢᱮ, ᱦᱩᱲᱩ ᱠᱚ ᱠᱟᱹᱡ ᱢᱮᱱᱟᱜᱼᱟ ᱛᱚ ᱪᱟᱣᱞᱮ ᱨᱮ᱾" ᱟᱫᱚ ᱚᱲᱟᱜ ᱜᱮ ᱪᱚᱞᱚ ᱵᱚᱱ ᱨᱩᱣᱟᱹᱲ ᱞᱮᱱ ᱜᱮ᱾ ᱛᱚ ᱰᱟᱹᱝᱨᱤ ᱪᱟᱹᱰᱭᱟᱹ ᱠᱷᱚᱱ ᱦᱮᱡ ᱟᱛᱮ ᱱᱚᱜᱼᱚᱭ ᱩᱛᱩᱣᱟᱜ ᱠᱚᱧ ᱟᱹᱜᱩ ᱠᱮᱜᱼᱟ ᱟᱨ ᱱᱤᱛᱚᱜ ᱫᱚ ᱱᱟᱦᱟᱜ ᱩᱛᱩ ᱪᱚᱸᱫᱟ ᱠᱚ ᱦᱩᱭᱩᱜᱼᱟ ᱛᱤᱠᱤᱱ ᱡᱚᱢ ᱵᱟᱠᱷᱨᱟ᱾ ᱛᱚ ᱦᱮᱡ ᱮᱱᱟᱹᱧ, ᱵᱤᱴᱤ ᱦᱚᱸᱭ ᱪᱷᱩᱴᱟᱹᱣ ᱞᱮᱱ ᱛᱟᱦᱮᱱ ᱪᱚᱸᱫᱟ ᱠᱚ, ᱢᱟᱱᱮ ᱫᱟᱠᱟᱭ ᱩᱥᱠᱩᱨᱟᱜ ᱠᱟᱱ ᱛᱤᱧ ᱛᱟᱦᱮᱱ᱾ ᱛᱚ ᱵᱟᱱᱟᱨ ᱵᱚᱭᱦᱟ ᱱᱤᱛᱚᱜ ᱢᱮᱥᱟ ᱟᱛᱮ ᱪᱚᱸᱫᱟ ᱵᱟᱥᱟᱝ ᱞᱤᱧ ᱪᱷᱩᱴᱟᱹᱣ ᱜᱚᱫ ᱟᱠᱟᱱᱟ, ᱡᱮᱦᱮᱛᱩ ᱦᱮᱡ ᱟᱠᱟᱱᱟᱭ ᱥᱮ ᱫᱤᱫᱤ ᱚᱲᱟᱜ, ᱛᱚ ᱫᱟᱹᱭ ᱛᱮᱧᱟᱝ ᱚᱲᱟᱜ ᱨᱮᱫᱚ ᱠᱟᱹᱡ ᱠᱚ ᱠᱟᱹᱢᱤ ᱧᱚᱜ ᱦᱚᱪᱚ ᱠᱚᱜᱮᱭᱟ᱾ ᱟᱨ ᱵᱤᱴᱤ ᱦᱚᱸᱭ ᱪᱷᱩᱴᱟᱹᱣ ᱟᱠᱟᱱᱟᱭ ᱠᱟᱹᱢᱤ᱾ ᱛᱚ ᱱᱚᱜᱼᱚ ᱱᱚᱝᱠᱟ ᱵᱚᱭᱦᱟ ᱠᱩᱲᱤ ᱟᱹᱰᱤ ᱫᱤᱱ ᱯᱚᱨᱮ ᱞᱤᱧ ᱡᱚᱴᱟᱣ ᱟᱠᱟᱱᱟ, ᱛᱚ ᱟᱹᱰᱤᱜᱟᱱ ᱠᱟᱛᱷᱟ ᱠᱚᱦᱚᱸ ᱩᱰᱩᱠᱚᱜ ᱠᱟᱱ ᱛᱟᱹᱞᱤᱧᱟ᱾ ᱟᱨ ᱵᱟᱱᱟᱨ ᱵᱚᱭᱦᱟ ᱥᱚᱢᱟᱱ ᱜᱮᱭᱟᱞᱤᱧ᱾ ᱛᱚ ᱟᱨ ᱪᱩᱯᱪᱟᱯ ᱛᱮᱦᱮᱧ ᱫᱚ ᱱᱟᱦᱟᱜ ᱞᱤᱧ ᱫᱩᱲᱩᱵ ᱟᱠᱟᱱᱟ, ᱛᱷᱤᱨ ᱛᱷᱟᱨ, ᱚᱱᱠᱟ ᱩᱱᱟᱹᱜ ᱵᱟᱹᱞᱤᱧ ᱠᱟᱛᱷᱟᱜ ᱠᱟᱱᱟ, ᱵᱟᱝᱠᱷᱟᱱ ᱟᱹᱞᱤᱧ ᱥᱚᱵ ᱵᱟᱲᱮ ᱵᱷᱚᱡᱚᱨ ᱵᱷᱚᱡᱚᱨ ᱜᱮᱞᱤᱧ ᱪᱷᱩᱴᱟᱹᱣ ᱠᱚᱜᱼᱟ᱾ ᱛᱚ ᱞᱟᱭᱤᱯᱷ ᱨᱮ ᱱᱚᱝᱠᱟ ᱥᱮ, ᱡᱩᱫᱤ 100ᱴᱤ ᱱᱮᱜᱮᱴᱤᱵᱷ ᱦᱚᱲ ᱛᱟᱦᱮᱸ ᱟᱛᱮ ᱟᱢᱟᱜ ᱞᱟᱭᱤᱯᱷ ᱢᱟᱱᱮ ᱨᱟᱹᱥᱠᱟᱹ ᱠᱚ ᱨᱚᱪᱚᱫᱮᱫ ᱛᱟᱢᱟ, ᱟᱢ ᱥᱟᱨᱟ ᱜᱷᱟᱱᱮ ᱠᱚ ᱨᱚᱠᱟᱣᱮᱫ ᱢᱮᱭᱟ ᱠᱚ, ᱴᱚᱠᱟᱣᱮᱫ ᱢᱮᱭᱟ ᱠᱚ, ᱟᱨ ᱯᱚᱡᱮᱴᱤᱵᱷ ᱨᱮᱦᱚᱸ ᱱᱮᱜᱮᱴᱤᱵᱷ ᱠᱚ ᱩᱰᱩᱠ ᱫᱟᱲᱮᱭᱟᱜ ᱠᱟᱱᱟ, ᱚᱱᱟ ᱠᱷᱚᱱᱟᱜ ᱢᱟ ᱵᱮᱴᱟᱨᱟ ᱟᱢ ᱮᱠᱞᱟ ᱛᱟᱦᱮᱸ ᱜᱮ᱾ ᱠᱚᱢ ᱥᱮ ᱠᱚᱢ ᱟᱢᱟᱜ ᱩᱭᱦᱟᱹᱨ ᱨᱮᱱᱟᱜ ᱯᱷᱨᱤᱰᱚᱢ ᱨᱮᱦᱚᱸ ᱛᱟᱦᱮᱱᱟ ᱟᱢ ᱴᱷᱮᱱ, ᱟᱨ ᱟᱢᱟᱜ ᱰᱤᱥᱤᱥᱚᱱ ᱦᱟᱛᱟᱣ ᱨᱮᱱᱟᱜ ᱯᱷᱨᱤᱰᱚᱢ ᱛᱟᱦᱮᱱᱟ ᱟᱢ ᱴᱷᱮᱱ᱾ ᱛᱚ ᱡᱟᱦᱟᱸᱭ ᱠᱚ ᱱᱚᱝᱠᱟ ᱦᱚᱲ ᱴᱷᱮᱱ ᱠᱷᱚᱱᱟᱜ ᱠᱚ ᱨᱚᱲ ᱦᱚᱪᱚᱜ ᱠᱟᱱᱟ ᱠᱚ, ᱢᱤᱫᱴᱟᱝ ᱵᱟᱣᱩᱱᱰᱟᱨᱤ ᱵᱷᱤᱛᱤᱨ ᱨᱮ ᱥᱤᱢᱤᱛ ᱠᱟᱛᱮ ᱠᱚ ᱫᱚᱦᱚ ᱟᱠᱟᱫ ᱠᱚᱣᱟ ᱠᱚ, ᱥᱟᱨᱟ ᱜᱷᱟᱱᱮ ᱨᱚᱲ ᱨᱚᱧᱡᱚᱱ ᱦᱚᱪᱚᱜ ᱠᱟᱱᱟ ᱠᱚ, ᱩᱱᱠᱩ ᱜᱮᱠᱚ ᱵᱟᱲᱟᱭᱟᱠᱚ ᱮᱠᱞᱟ ᱛᱟᱦᱮᱸ ᱫᱚ ᱛᱤᱱᱟᱹᱜ ᱞᱚᱠᱡᱩᱨᱤ ᱞᱟᱭᱤᱯᱷ ᱞᱮᱠᱟ ᱵᱩᱡᱷᱟᱹᱜᱼᱟ ᱢᱮᱱᱛᱮ᱾ ᱛᱚ ᱪᱚᱞᱚ, ᱞᱟᱭᱤᱯᱷ ᱨᱮ ᱮᱠᱞᱟ ᱛᱟᱦᱮᱸ ᱦᱚᱸ ᱢᱤᱫᱴᱟᱝ ᱟᱹᱰᱤ ᱵᱮᱥ ᱠᱟᱛᱷᱟ ᱠᱟᱱᱟ᱾ ᱢᱟᱱᱮ ᱮᱠᱞᱟ ᱛᱟᱦᱮᱱ ᱢᱤᱱᱥ ᱫᱚ ᱦᱩᱭᱩᱜ ᱠᱟᱱᱟ ᱟᱢᱟᱜ ᱪᱟᱨᱤᱯᱟᱠ ᱨᱮ ᱟᱹᱰᱤᱜᱟᱱ ᱦᱚᱲ ᱠᱚ ᱛᱟᱦᱮᱱᱟᱠᱚ, ᱢᱮᱱᱠᱷᱟᱱ ᱛᱤᱥ ᱨᱮᱦᱚᱸ ᱩᱱᱠᱩ ᱫᱚ ᱟᱢᱨᱮᱱ ᱣᱮᱞ ᱣᱤᱥᱟᱨ ᱵᱟᱠᱚ ᱛᱟᱦᱮᱸ ᱠᱚᱜᱼᱟ ᱠᱚ᱾ ᱟᱢ ᱛᱤᱥ ᱨᱮᱦᱚᱸ ᱥᱟᱯᱳᱨᱴ ᱵᱟᱝ ᱥᱟᱱᱟ ᱠᱚᱣᱟ, ᱟᱢᱟᱜ ᱢᱟᱱᱮ ᱠᱟᱹᱢᱤ ᱦᱚᱨᱟ ᱠᱚ ᱥᱟᱠᱥᱮᱥ ᱠᱚ ᱧᱮᱞᱛᱮ ᱩᱱᱠᱩ ᱠᱚ ᱡᱚᱞᱚᱱᱚᱜᱼᱟ ᱠᱚ᱾ ᱛᱚ ᱚᱱᱟ ᱠᱷᱚᱱᱟᱜ ᱵᱮᱴᱟᱨᱟ ᱵᱚᱨᱚᱝ ᱟᱢ ᱮᱠᱞᱟ ᱛᱟᱦᱮᱱ ᱢᱮ, ᱟᱢ ᱱᱤᱡᱮᱨ ᱞᱟᱹᱜᱤᱫ ᱥᱴᱮᱱᱰ ᱦᱟᱛᱟᱣ ᱢᱮ, ᱟᱢ ᱱᱤᱡᱮᱨ ᱞᱟᱭᱤᱯᱷ ᱨᱮ ᱱᱤᱡᱮ ᱡᱟᱦᱟᱱᱟᱜ ᱜᱮ ᱵᱮᱱᱟᱣ ᱠᱟᱛᱮ ᱫᱮᱠᱷᱟᱣ ᱢᱮ᱾ ᱛᱚ ᱱᱚᱣᱟ ᱢᱟ ᱦᱩᱭᱩᱜ ᱠᱟᱱᱟ ᱦᱚᱲ ᱜᱟᱫᱮᱞ ᱨᱮ ᱛᱟᱦᱮᱸ ᱛᱩᱞᱩᱡ ᱦᱚᱸ ᱮᱠᱞᱟ ᱦᱩᱭᱩᱜ ᱨᱮᱱᱟᱜ ᱱᱟᱹᱛᱤᱡᱟ ᱟᱨ ᱯᱷᱟᱭᱫᱟ ᱦᱚᱸ, ᱱᱤᱡᱮ ᱜᱮ ᱱᱤᱡᱮᱢ ᱪᱤᱱᱦᱟᱹᱣᱼᱟ, ᱱᱤᱡᱮᱨ ᱥᱴᱨᱮᱱᱛᱷ ᱮᱢ ᱪᱤᱱᱦᱟᱹᱣ ᱫᱟᱲᱮᱭᱟᱜᱼᱟ᱾ ᱟᱨ ᱟᱹᱞᱤᱧ ᱵᱟᱱᱟᱨ ᱵᱚᱭᱦᱟ ᱠᱩᱲᱤ ᱱᱟᱦᱟᱜ ᱱᱚᱜᱼᱚ ᱱᱚᱝᱠᱟ ᱩᱛᱩ ᱪᱚᱸᱫᱟ ᱟᱡ ᱫᱚᱧ ᱵᱷᱮᱡᱟ ᱟᱠᱟᱫᱮᱭᱟ, ᱤᱧ ᱫᱚ ᱫᱟᱠᱟᱧ ᱪᱷᱟᱹᱱᱤ ᱠᱟᱜ ᱠᱟᱱᱟ᱾ ᱪᱮᱫᱟᱜ ᱥᱮ ᱛᱤᱠᱤᱱ ᱛᱮ ᱱᱟᱦᱟᱜ ᱩᱱᱠᱩ ᱨᱚᱝ ᱞᱟᱹᱜᱤᱫ ᱛᱮ ᱢᱤᱥᱛᱨᱤ ᱠᱚᱞᱮ ᱦᱚᱦᱚ ᱟᱠᱟᱫ ᱠᱚᱣᱟ ᱱᱟᱦᱟᱜ, ᱩᱱᱠᱩ ᱠᱚ ᱵᱟᱠᱷᱨᱟ ᱡᱚᱢ ᱨᱮᱱᱟᱜ ᱵᱮᱵᱚᱥᱛᱷᱟ ᱦᱩᱭᱩᱜ ᱠᱟᱱᱟ᱾ ᱛᱚ ᱤᱧ ᱫᱚ ᱫᱟᱠᱟ ᱪᱷᱟᱹᱱᱤᱧ ᱪᱷᱩᱴᱟᱹᱣ ᱮᱱᱟ ᱟᱨ ᱵᱤᱴᱤ ᱫᱚ ᱩᱛᱩᱭ ᱤᱥᱤᱱ ᱜᱚᱫ ᱠᱮᱫ ᱛᱟᱹᱞᱤᱧᱟ᱾ ᱤᱱᱟᱹ ᱛᱮᱜᱮ ᱠᱚ ᱪᱷᱩᱴᱤᱭᱮᱱᱟ ᱠᱚ᱾ ᱟᱨ ᱵᱤᱴᱤ ᱦᱮᱡ ᱟᱠᱟᱱ ᱛᱮ ᱵᱤᱴᱤ ᱜᱤᱧ ᱵᱷᱮᱡᱟ ᱵᱟᱲᱟᱭᱮ ᱠᱟᱱᱟ ᱠᱟᱹᱢᱤ ᱫᱚ᱾ ᱛᱚ ᱡᱟᱦᱟᱸ ᱠᱷᱚᱱᱟᱜ ᱵᱷᱞᱚᱜ ᱤᱧ ᱥᱴᱟᱨᱴ ᱞᱮᱫᱟ ᱚᱸᱰᱮ ᱜᱤᱧ ᱮᱱᱰ ᱮᱫ ᱛᱟᱵᱚᱱᱟ᱾ ᱢᱟᱱᱮ ᱫᱚ ᱱᱩᱠᱤᱱ ᱮᱱᱟᱝ ᱪᱟᱹᱰᱤᱭᱟᱹᱣ ᱤᱧ ᱦᱮᱡ ᱞᱮᱱ ᱥᱚᱢᱚᱭ ᱤᱧ ᱮᱦᱚᱵ ᱞᱮᱫᱼᱟ ᱟᱨ ᱱᱤᱛᱚᱜ ᱦᱮᱡ ᱠᱟᱛᱮ ᱱᱩᱠᱤᱱ ᱦᱟᱸᱜ ᱤᱫᱤ ᱨᱮᱜᱮ ᱱᱟᱦᱟᱜ ᱢᱩᱪᱟᱹᱫᱚᱜ ᱠᱟᱱ ᱛᱟᱵᱚᱱᱟ ᱵᱷᱞᱚᱜ ᱫᱚ᱾ ᱟᱨ ᱧᱮᱞ ᱠᱮᱜᱼᱟ ᱯᱮ ᱱᱚᱜᱼᱚᱭ ᱛᱮᱦᱮᱧ ᱜᱟᱯᱟ ᱫᱚ ᱱᱟᱦᱟᱜ ᱱᱚᱜᱼᱚ ᱱᱚᱝᱠᱟ ᱵᱤᱡᱤ ᱨᱮᱜᱮ ᱢᱮᱱᱟᱜ ᱤᱧ ᱛᱟᱵᱚᱱᱟ᱾ ᱟᱨ ᱢᱮᱱᱟᱜ ᱞᱮᱭᱟ ᱡᱚᱛᱚ ᱚᱲᱟᱜ ᱡᱟᱠᱟᱛ ᱦᱚᱲ ᱜᱮ ᱱᱟᱦᱟᱜ ᱢᱮᱱᱟᱜ ᱞᱮᱭᱟ᱾ ᱛᱚ ᱚᱱᱟ ᱪᱤᱠᱟᱹᱛᱮ ᱟᱨ ᱮᱴᱟᱜ ᱞᱮᱠᱟᱱ ᱵᱷᱤᱰᱤᱭᱳ ᱠᱚᱢᱟ ᱵᱟᱝ ᱟᱹᱜᱩᱜ ᱠᱟᱱᱟ᱾ ᱛᱚ ᱟᱵᱚ ᱢᱟ ᱱᱟᱦᱟᱜ ᱡᱷᱚᱛᱚ ᱞᱮᱠᱟᱱ ᱠᱚ ᱠᱟᱱ ᱜᱮᱭᱟ ᱵᱚᱱ, ᱵᱞᱚᱜᱤᱝ ᱵᱟᱞᱟ ᱦᱚᱸ ᱠᱟᱱᱟ ᱵᱚᱱ, ᱢᱳᱴᱤᱵᱷᱮᱥᱚᱱ ᱵᱟᱞᱟ ᱦᱚᱸ ᱠᱟᱱᱟ ᱵᱚᱱ᱾ ᱛᱚ ᱡᱚᱠᱷᱚᱱ ᱢᱳᱴᱤᱵᱷᱮᱥᱚᱱ ᱵᱟᱭ ᱜᱟᱱ ᱦᱟᱛᱟᱲᱚᱜ ᱠᱟᱱᱟ, ᱵᱞᱚᱜᱤᱝ ᱛᱮ ᱨᱮᱦᱚᱸ ᱪᱮᱱᱮᱞ ᱢᱟ ᱡᱤᱣᱤᱫ ᱢᱟ ᱫᱚᱦᱚ ᱦᱩᱭᱩᱜ ᱜᱮᱭᱟ ᱥᱮ, ᱵᱟᱝᱠᱷᱟᱱ ᱢᱟ ᱟᱨᱦᱚᱸ ᱯᱮ ᱦᱤᱲᱤᱧᱤᱧᱟ, ᱦᱮᱸ ᱥᱮ, ᱢᱟᱲᱟᱝ ᱞᱮᱠᱟ ᱪᱮᱱᱮᱞ ᱵᱚᱱᱫ ᱜᱤᱰᱤᱜ ᱛᱤᱧᱟ᱾ ᱛᱚ ᱪᱚᱞᱚ, ᱱᱚᱛᱮ ᱨᱮ ᱦᱟᱡᱵᱮᱱᱰ ᱛᱟᱹᱠᱤᱱ ᱦᱚᱸ ᱢᱮᱱᱟᱜ ᱠᱤᱱ ᱜᱮᱭᱟ, ᱩᱱᱠᱤᱱ ᱥᱟᱶ ᱛᱮᱠᱤᱱ ᱦᱮᱡ ᱟᱠᱟᱱᱟ᱾ ᱟᱨ ᱱᱚᱣᱟ ᱫᱚ ᱵᱟᱹᱫᱽ ᱠᱟᱱᱟ᱾ ᱛᱚ ᱮᱠᱡᱟᱢ ᱠᱚ ᱤᱧᱟᱹᱜ ᱟᱹᱣᱨᱤ ᱪᱟᱵᱟᱜ ᱵᱷᱳᱨ, ᱟᱨ ᱱᱤᱝᱠᱟᱹ ᱜᱮ ᱱᱟᱦᱟᱜ ᱚᱱᱞᱟᱭᱤᱱ ᱞᱮᱜᱼᱟ, ᱱᱤᱝᱠᱟᱹ ᱜᱮ ᱱᱟᱦᱟᱜ ᱤᱭᱩᱴᱩᱵᱽ ᱨᱮᱫᱚ ᱱᱟᱦᱟᱜ ᱤᱧ ᱛᱟᱦᱮᱱ ᱛᱟᱵᱚᱱᱟ ᱮᱠᱴᱤᱵᱷ, ᱟᱨ ᱤᱱᱟᱹᱜ ᱫᱤᱱ ᱥᱟᱶ ᱨᱮᱜᱮ ᱱᱟᱦᱟᱜ ᱛᱟᱦᱮᱱ ᱛᱟᱵᱚᱱ ᱯᱮ᱾ ᱛᱚ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱫ ᱛᱟᱵᱚᱱᱟ᱾